ᱥᱟᱱᱟᱢ ᱠᱚ ᱥᱟᱹᱜᱩᱱ ᱡᱚᱦᱟᱨ᱾ ᱟᱨ ᱟᱯᱮ ᱯᱮ ᱧᱮᱞ ᱠᱟᱱᱟ SS Hembrom blog YouTube channel, ᱟᱨ ᱤᱧ ᱜᱮ ᱥᱩᱫᱤᱯ ᱦᱮᱢᱵᱨᱚᱢ᱾ ᱡᱟᱦᱟᱸ ᱞᱮᱠᱟ ᱜᱮ ᱢᱤᱫᱴᱮᱱ ᱵᱞᱚᱜ ᱵᱷᱤᱰᱤᱭᱳ ᱟᱹᱜᱩ ᱠᱟᱜ ᱛᱟᱵᱚᱱᱟ᱾ ᱫᱮᱞᱟ ᱵᱚᱱ ᱱᱤᱭᱟᱹ ᱵᱞᱚᱜ ᱵᱷᱤᱰᱤᱭᱳ ᱫᱚ ᱵᱟᱞᱟᱭᱟ ᱡᱚᱦᱟᱨ, ᱢᱮᱱᱫᱚ ᱤᱧᱟᱹᱜ ᱯᱳᱭᱞᱳ ᱵᱟᱞᱟᱭᱟᱧ ᱡᱚᱦᱟᱨ ᱠᱟᱱ ᱛᱟᱵᱚᱱᱟ᱾ ᱪᱚᱞᱚ ᱵᱚᱱ ᱧᱮᱞ ᱠᱟᱜ ᱵᱚᱱ ᱪᱮᱫ ᱯᱮ ᱧᱮᱞ ᱠᱟᱱᱟ᱾ ᱱᱩᱭ ᱛᱟᱹᱞᱤᱧ, ᱟᱹᱞᱤᱧ ᱪᱟᱞᱟᱜ ᱠᱟᱱᱟ ᱯᱳᱭᱞᱳ ᱵᱟᱱᱟ ᱦᱚᱲᱟᱜ ᱜᱮ᱾ ᱱᱩᱭ ᱫᱚ ᱱᱤᱭᱟᱹ ᱞᱟᱦᱟᱨᱮ ᱵᱟᱞᱟᱭᱟ ᱡᱚᱦᱟᱨ ᱠᱟᱜᱼᱟ, ᱵᱟᱴ ᱤᱧ ᱫᱚ ᱵᱟᱹᱧ ᱡᱚᱦᱟᱨ ᱠᱟᱜᱼᱟ᱾ ᱟᱹᱞᱤᱧ ᱪᱟᱞᱟᱜ ᱠᱟᱱᱟ᱾ ᱫᱮᱞᱟ, ᱪᱤᱞᱤᱧ ᱧᱮᱞᱮᱫ ᱠᱚᱣᱟ᱾ ᱜᱟᱭᱤᱥ, ᱱᱚᱰᱮ ᱫᱚ ᱵᱟᱞᱟ ᱠᱩᱲᱤ ᱠᱚ ᱦᱮᱡ ᱠᱟᱱᱟ, ᱩᱱᱠᱩ ᱞᱮ ᱰᱚᱵᱚᱜ ᱡᱚᱦᱟᱨ ᱟᱠᱚ ᱠᱟᱱᱟ᱾ ᱱᱚᱰᱮ ᱫᱚ ᱡᱟᱶᱟᱭ ᱠᱚᱲᱟ ᱟᱨ ᱫᱟ ᱠᱚᱲᱟ ᱠᱤᱱ ᱰᱚᱵᱚᱜ ᱟᱠᱚ ᱠᱟᱱᱟ᱾ ᱜᱟᱭᱤᱥ, ᱱᱤᱭᱟᱹ ᱫᱚ ᱵᱟᱹᱧ ᱧᱮᱞ ᱵᱟᱲᱟ ᱟᱠᱟᱫ ᱛᱟᱦᱮᱸᱫ ᱱᱚᱝᱠᱟ ᱫᱚ, ᱢᱮᱱᱠᱷᱟᱱ ᱠᱩᱲᱤ ᱜᱤᱫᱽᱨᱟᱹ ᱥᱮᱱ ᱠᱷᱚᱱ ᱜᱟᱨᱡᱮᱱ ᱠᱚ ᱥᱮ ᱵᱟᱞᱟ ᱠᱩᱲᱤ ᱛᱟᱠᱚ ᱠᱚ ᱦᱮᱡ ᱠᱟᱱᱟ᱾ ᱵᱟᱞᱟ ᱠᱚᱲᱟ ᱛᱟᱠᱚ ᱱᱩᱠᱩ ᱠᱚᱲᱟ ᱠᱚ ᱪᱟᱯᱚ ᱠᱚ ᱢᱮᱛᱟᱜ ᱠᱟᱱᱟ, ᱪᱟᱯᱚ ᱤᱫᱤ ᱠᱟᱱᱟ᱾ ᱟᱨ ᱪᱟᱯᱚ ᱢᱚᱛᱞᱚᱵ ᱫᱚ ᱢᱟᱞᱟᱢ ᱫᱚᱱ ᱞᱮᱠᱟ ᱜᱮ ᱦᱩᱭᱩᱜ ᱠᱟᱱᱟ᱾ ᱧᱮᱞ ᱢᱮ, ᱚᱸᱰᱮ ᱫᱩᱲᱩᱵ ᱠᱟᱱᱟ, ᱦᱟᱱᱮ ᱞᱚᱴᱟ ᱫᱟᱜ ᱠᱚ ᱟᱛᱟᱝ ᱤᱫᱤᱭᱟ᱾ ᱛᱟᱨᱯᱚᱨ ᱠᱚ ᱰᱚᱵᱚᱜ ᱡᱚᱦᱟᱨ ᱦᱩᱭᱩᱜ ᱠᱟᱱᱟ᱾ ᱦᱚᱵᱚᱨᱮ ᱠᱟᱱᱟ ᱠᱚ, ᱦᱚᱵᱚᱨ ᱠᱟᱛᱮ ᱟᱫᱚ ᱚᱱᱟ ᱞᱩᱝᱜᱤ ᱠᱚ ᱪᱟᱞᱟᱭᱟ᱾ ᱱᱤᱭᱟᱹ ᱜᱮ ᱪᱟᱯᱚ ᱫᱚ᱾ ᱵᱟᱴ ᱟᱵᱚ ᱱᱟᱠᱷᱟ ᱥᱮᱫ ᱫᱚ ᱵᱟᱹᱧ ᱧᱮᱞ ᱵᱟᱲᱟ ᱟᱠᱟᱫᱼᱟ, ᱱᱚᱛᱮ ᱱᱤᱝᱠᱟ ᱦᱩᱭᱩᱜ ᱠᱟᱱᱟ, ᱯᱟᱹᱦᱤᱞᱤᱧ ᱧᱮᱞ ᱮᱫᱟ᱾ ᱧᱮᱞ ᱛᱟᱵᱚᱱ ᱯᱮ, ᱡᱩᱫᱤ ᱯᱮ ᱧᱮᱞ ᱠᱟᱜ ᱠᱷᱟᱡ ᱛᱟᱦᱚᱞᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱞᱚᱴᱟ ᱫᱟᱜ ᱥᱟᱵ ᱠᱟᱛᱮ ᱚᱱᱟ ᱠᱚ ᱪᱟᱞ ᱟᱫᱮᱭᱟ, ᱮᱢᱟ ᱠᱚᱣᱟᱭ᱾ ᱱᱚᱸᱰᱮ ᱫᱚ ᱦᱩᱲᱩ ᱨᱮᱭᱟᱜ ᱜᱟᱞᱢᱟᱨᱟᱣ ᱪᱟᱞᱟᱜ ᱠᱟᱱᱟ, ᱛᱤᱱᱟᱹᱜ ᱜᱟᱱ ᱠᱩᱲᱤ ᱠᱚ ᱮᱢᱟᱭᱟ ᱵᱚᱱ ᱦᱩᱲᱩ, ᱤᱱᱟᱹᱜᱮ ᱜᱟᱞᱢᱟᱨᱟᱣ ᱪᱟᱞᱟᱜ ᱠᱟᱱᱟ᱾ ᱱᱤᱭᱟᱹ ᱫᱚ ᱢᱩᱪᱟᱹᱫ, ᱵᱟᱞᱟ ᱠᱩᱲᱤ ᱵᱟᱞᱟ ᱠᱚᱲᱟ ᱠᱚ ᱫᱩᱲᱩᱵ ᱧᱟᱯᱟᱢ ᱠᱟᱱᱟ ᱟᱨ ᱚᱱᱟ ᱠᱚ ᱦᱟᱹᱴᱤᱧ ᱡᱚᱱᱚᱜ ᱠᱟᱱᱟ᱾ ᱤᱱᱟᱹᱜᱮ ᱜᱟᱭᱤᱥ, ᱟᱨ ᱵᱟᱹᱧ ᱫᱮᱠᱷᱟᱣ ᱫᱟᱲᱮᱭᱟᱜ ᱠᱟᱱᱟ, ᱧᱤᱫᱟᱹᱭᱮᱱ ᱛᱮ᱾